ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱢᱩᱠᱮᱥ RDX ᱴᱩᱰᱩ, ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸ ᱠᱮᱱᱫᱨᱤᱭᱚ ᱚᱫᱷᱭᱚᱠᱥ ᱢᱮᱱᱟᱭᱟ, ᱩᱱᱤᱭᱟᱜ ᱵᱷᱟᱥᱚᱱ ᱵᱚᱱ ᱟᱸᱡᱚᱢᱟ, ᱚᱱᱟ ᱦᱚᱸ JMM Jharkhand ᱢᱩᱠᱛᱤ ᱢᱳᱨᱪᱟᱣᱟᱜ ᱢᱚᱧᱪ ᱠᱷᱚᱱ᱾ ᱛᱚ ᱫᱮᱞᱟ ᱚᱱᱟ ᱵᱷᱟᱥᱚᱱ ᱵᱚᱱ ᱟᱸᱡᱚᱢᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱫᱟᱫᱟ ᱥᱚᱧᱡᱩ ᱥᱚᱨᱫᱟᱨ, ᱡᱚᱛᱚ ᱠᱚᱜᱮ ᱤᱧ ᱥᱮᱫ ᱠᱷᱚᱱ ᱟᱹᱰᱤ ᱟᱹᱰᱤ ᱢᱟᱱᱚᱛ ᱡᱚᱦᱟᱨ᱾ ᱡᱮᱞᱮᱠᱟ ᱡᱚᱛᱚ ᱵᱚᱱ ᱵᱟᱰᱟᱭ ᱠᱟᱱᱟ, ᱱᱤᱛ ᱟᱹᱰᱤ ᱢᱟᱨᱟᱝ ᱯᱚᱨᱚᱵᱽ ᱪᱟᱞᱟᱜ ᱠᱟᱱ ᱛᱟᱵᱚᱱᱟ, ᱟᱨ ᱱᱚᱣᱟ ᱯᱚᱨᱚᱵᱽ ᱫᱚ 5 ᱵᱚᱪᱷᱚᱨ ᱨᱮ ᱢᱤᱫ ᱫᱷᱟᱣ ᱦᱤᱡᱩᱜ ᱠᱟᱱᱟ᱾ ᱟᱨ ᱱᱚᱣᱟ ᱯᱚᱨᱚᱵᱽ ᱱᱚᱝᱠᱟᱱ ᱫᱟᱲᱮ ᱮᱢᱟ ᱵᱚᱱ ᱠᱟᱱᱟ ᱠᱤ ᱱᱚᱣᱟ ᱯᱚᱨᱚᱵᱽ ᱨᱮ ᱟᱵᱚ ᱟᱵᱚᱣᱟᱜ ᱢᱚᱛᱟᱫᱷᱤᱠᱟᱨ, ᱵᱷᱳᱴ ᱮᱢ ᱨᱮᱭᱟᱜ ᱡᱮ ᱫᱟᱲᱮ ᱵᱚ ᱪᱮᱫ ᱞᱮᱠᱟ ᱵᱚᱱ ᱩᱫᱩᱜ ᱫᱟᱲᱮᱭᱟᱜ ᱢᱟ, ᱟᱨ ᱚᱱᱟᱨᱮ ᱟᱵᱚ ᱦᱤᱥᱟᱹᱵ ᱥᱮ ᱚᱱᱠᱟᱱ ᱥᱚᱨᱠᱟᱨ ᱡᱟᱦᱟᱸᱭ ᱫᱚ ᱟᱵᱚᱭ ᱜᱚᱲᱚ ᱫᱟᱲᱮᱭᱟᱵᱚᱱ ᱠᱟᱱ, ᱡᱟᱦᱟᱸᱭ ᱫᱚ ᱟᱵᱚ ᱥᱩᱠ ᱫᱩᱠ ᱨᱮ ᱧᱮᱞᱮᱫ ᱵᱚᱱ, ᱟᱨ ᱩᱱᱤ ᱫᱚ ᱠᱟᱱᱟᱭ ᱮᱠᱢᱟᱛᱨᱚ ᱟᱵᱚᱨᱮᱱ ᱱᱚᱰᱮ ᱡᱷᱟᱲᱠᱷᱚᱸᱰ ᱨᱮᱱ ᱞᱳᱠᱯᱨᱤᱭᱚ ᱱᱮᱛᱟ, ᱟᱵᱚᱨᱮᱱ ᱪᱟᱦᱮᱛᱟ ᱫᱟᱫᱟ ᱦᱮᱢᱚᱱᱛ ᱥᱚᱨᱮᱱ᱾ ᱩᱱᱤ ᱪᱮᱫ ᱞᱮᱠᱟ ᱱᱚᱰᱮ ᱵᱚᱱ ᱠᱮᱴᱮᱡᱮᱭᱟ, ᱱᱚᱰᱮ ᱠᱷᱚᱱ ᱟᱵᱚᱨᱮᱱ ᱫᱟᱫᱟ ᱨᱮᱠᱚᱨᱰ ᱛᱳᱲ ᱢᱚᱛᱚ ᱛᱮ ᱪᱮᱫ ᱞᱮᱠᱟ ᱱᱚᱰᱮ ᱠᱷᱚᱱ ᱮᱛᱤᱦᱟᱥᱤᱠ ᱡᱤᱛ ᱵᱚᱱ ᱫᱚᱨᱡᱽ ᱦᱚᱪᱚᱭᱮᱭᱟ, ᱱᱚᱣᱟ ᱟᱵᱚ ᱡᱚᱛᱚ ᱦᱚᱲ ᱵᱚᱱ ᱨᱤᱠᱟᱹᱭ ᱢᱟ᱾ ᱱᱤᱛ ᱵᱚᱱ ᱧᱮᱞ ᱠᱮᱫᱟ, ᱱᱚᱣᱟ 5 ᱥᱟᱞ ᱨᱮᱭᱟᱜ ᱥᱟᱥᱚᱱ ᱠᱟᱞ ᱨᱮ 2 ᱵᱚᱪᱷᱚᱨ ᱠᱳᱨᱳᱱᱟ ᱛᱮ ᱪᱟᱞᱟᱣ ᱮᱱᱟ᱾ ᱠᱳᱨᱳᱱᱟ ᱪᱟᱵᱟ ᱵᱟᱫ ᱜᱮ ᱞᱟᱜᱟᱛᱟᱨ ᱥᱚᱨᱠᱟᱨᱟᱜ ᱱᱚᱝᱠᱟ ᱱᱚᱝᱠᱟ ᱠᱟᱹᱢᱤ, ᱠᱟᱞᱭᱟᱱᱠᱟᱨᱤ ᱭᱳᱡᱽᱱᱟ ᱟᱵᱚ ᱠᱚ ᱞᱟᱹᱜᱤᱫ ᱮᱛᱚᱦᱚᱵ ᱠᱟᱱ ᱛᱟᱦᱮᱱᱟ, ᱪᱟᱞᱟᱜ ᱠᱟᱱ ᱛᱟᱦᱮᱱᱟ ᱞᱟᱜᱟᱛᱟᱨ᱾ ᱚᱱᱟ ᱛᱟᱞᱟ ᱨᱮᱜᱮ ᱱᱩᱠᱩ ᱚᱱᱟ ᱟᱨᱦᱚᱸ 5 ᱢᱟᱹᱦᱱᱟᱹ ᱫᱟᱫᱟ ᱡᱮᱞ ᱨᱮᱠᱚ ᱠᱷᱟᱴᱟᱣ ᱦᱚᱪᱚ ᱠᱮᱫᱮᱭᱟ᱾ ᱟᱨ ᱡᱟᱦᱟᱸ ᱨᱮᱭᱟᱜ ᱥᱟᱹᱵᱩᱛ ᱟᱵᱚ ᱠᱚ ᱯᱮᱥ ᱫᱟᱲᱮᱭᱟᱫᱟ ᱠᱤ ᱥᱟᱹᱨᱤ ᱜᱮ ᱟᱢ ᱡᱟᱦᱟᱸ ᱜᱚᱴᱟᱞᱟᱣ ᱠᱟᱫᱟ, ᱱᱩᱠᱩᱣᱟᱜ ᱯᱩᱨᱟᱹᱯᱩᱨᱤ ᱭᱳᱡᱽᱱᱟ ᱠᱟᱱᱟ ᱠᱤ ᱚᱱᱠᱟᱱ ᱥᱚᱨᱠᱟᱨ ᱡᱟᱦᱟᱸᱭ ᱫᱚ ᱟᱹᱫᱤᱵᱟᱹᱥᱤ, ᱢᱩᱞ ᱱᱤᱵᱟᱥᱤ, महिलाओं को पढ़ाने हेतु सोच रखता हो, ऐसे सरकार को किस तरह गिराना है, साम दाम दंड भेद यूज करके किस तरह से परास्त करना है, एक ऐसा चाल चल रही है केंद्र सरकार। और आप सबों पे ये जिम्मेदारी है, हम सबों पे ये जिम्मेदारी है, हम माताओं बहनों पे ये जिम्मेदारी है कि फिर से एक उलगुलान होगा, और वो उलगुलान उन तानाशाही सरकारों के खिलाफ होगा, वो उलगुलान उन अडानी अंबानियों के चेलों के खिलाफ होगा, जो हमारे झारखंड को बेचने का काम कर रही है, जो झारखंड को परास्त करने का काम कर रही है। हम सबों पे जिम्मेदारी है। हर युवाओं से मैं आग्रह करना चाहूंगा, अब आपके कंधे पे समाज की जिम्मेदारी है। अब समाज को किस तरह लेके बढ़ते हैं, अब ऐसे लोगों को अपने घरों में, अपने गांवों में घुसने ना दें, ऐसे लोगों को अपने आसपास टहलने ना दें, भटकने ना दें, जो आदिवासियत को कमजोर करता हो, जो झारखंडियत को कमजोर करता हो। ᱟᱵᱚ ᱡᱚᱛᱚ ᱦᱚᱲ ᱴᱷᱮᱱ ᱢᱤᱫ ᱫᱟᱲᱮ ᱢᱮᱱᱟᱜᱼᱟ, ᱢᱤᱫ ᱠᱟᱹᱴᱩᱵ ᱨᱮᱭᱟᱜ ᱫᱟᱲᱮ ᱢᱮᱱᱟᱜᱼᱟ᱾ ᱟᱨ ᱚᱱᱟ ᱠᱟᱹᱴᱩᱵ ᱨᱮᱭᱟᱜ ᱫᱟᱲᱮ ᱨᱮ ᱪᱮᱫ ᱞᱮᱠᱟ ᱟᱵᱚᱨᱮᱱ ᱱᱚᱰᱮᱱᱤᱡ ᱫᱟᱫᱟ ᱥᱚᱧᱡᱤᱵ ᱥᱚᱨᱫᱟᱨ ᱫᱟᱫᱟ ᱵᱚᱱ ᱡᱤᱛᱟᱹᱣᱮᱭᱟ, ᱨᱮᱠᱚᱨᱰ ᱛᱚᱲ ᱢᱚᱛᱚ ᱛᱮᱵᱚᱱ ᱡᱤᱛᱟᱹᱣᱮᱭᱟ, 80,000 ᱠᱷᱚᱱ 1 ᱞᱟᱠᱷ ᱪᱮᱛᱟᱱ ᱛᱮᱵᱚᱱ ᱡᱤᱛᱟᱹᱣᱮᱭᱟ ᱟᱨ ᱥᱚᱫᱚᱱ ᱨᱮᱵᱚᱱ ᱠᱩᱞᱮᱭᱟ᱾ ᱡᱮᱢᱚᱱ 5 ᱵᱚᱪᱷᱚᱨ ᱞᱟᱜᱟᱛᱟᱨ ᱟᱵᱚ ᱞᱟᱹᱜᱤᱫ ᱪᱮᱫ ᱞᱮᱠᱟᱭ ᱠᱟᱹᱢᱤ ᱠᱮᱫᱟ, ᱦᱤᱡᱩᱜ ᱠᱟᱱ ᱫᱟᱨᱟᱢ ᱨᱮᱦᱚᱸ ᱱᱚᱝᱠᱟ ᱠᱚ ᱟᱨ ᱢᱚᱡᱮ ᱠᱟᱹᱢᱤ ᱫᱟᱲᱮᱭᱟᱜ ᱢᱟ᱾ ᱞᱟᱦᱟ ᱛᱮᱵᱚᱱ ᱧᱮᱞ ᱞᱮᱫ ᱠᱚᱣᱟ ᱵᱤᱫᱷᱟᱭᱚᱠ ᱠᱚ, ᱱᱩᱭ ᱞᱮᱠᱟᱱ ᱚᱠᱚᱭ ᱦᱚᱸ 5 ᱵᱚᱪᱷᱚᱨ 365 ᱫᱤᱱ, ᱚᱱᱭᱚ 1825 ᱫᱤᱱ ᱚᱠᱚᱭ ᱦᱚᱸ ᱱᱚᱝᱠᱟ ᱞᱟᱜᱟᱛᱟᱨ ᱡᱚᱱᱛᱟ ᱫᱚᱨᱵᱟᱨ ᱵᱟᱠᱚ ᱞᱟᱜᱟᱣ ᱠᱟᱫᱟ᱾ ᱱᱚᱣᱟ ᱫᱟᱫᱟᱣᱟᱜ ᱩᱯᱞᱚᱵᱫᱷᱤ ᱠᱟᱱᱟ, ᱟᱵᱚ ᱠᱚᱣᱟᱜ ᱫᱟᱲᱮ ᱠᱟᱱᱟ ᱠᱤ ᱱᱤᱛ ᱟᱵᱚ ᱫᱟᱫᱟ ᱵᱚᱱ ᱞᱟᱦᱟᱣ ᱠᱟᱫᱮᱭᱟ ᱟᱨ ᱱᱩᱭ ᱪᱮᱛᱟᱱ ᱥᱮᱫ ᱪᱟᱞᱟᱜ ᱠᱟᱱᱟ ᱟᱨ ᱟᱵᱚᱣᱟᱜ ᱠᱟᱛᱷᱟᱭ ᱫᱚᱦᱚᱭᱮᱫᱟ, ᱟᱵᱚ ᱞᱟᱹᱜᱤᱫ ᱠᱟᱞᱭᱟᱱᱠᱟᱨᱤ ᱭᱳᱡᱽᱱᱟ ᱫᱷᱟᱨᱟᱛᱚᱞ ᱨᱮ ᱟᱹᱜᱩᱭᱮᱫᱟ᱾ ᱨᱚᱲ ᱞᱟᱹᱜᱤᱫ ᱟᱭᱢᱟ ᱠᱟᱛᱷᱟ ᱢᱮᱱᱟᱜᱼᱟ, ᱞᱮᱠᱤᱱ ᱢᱚᱱᱮ ᱨᱮᱭᱟᱜ ᱠᱟᱛᱷᱟ ᱛᱮᱜᱮ, ᱠᱟᱹᱴᱤᱡ ᱠᱟᱹᱴᱤᱡ ᱠᱟᱛᱷᱟ ᱛᱮᱜᱮ ᱵᱚᱱ ᱵᱩᱡᱷᱟᱹᱣ ᱢᱟ ᱠᱤ ᱱᱚᱣᱟ ᱫᱚ ᱯᱟᱨᱴᱤ ᱫᱚ ᱵᱟᱝ, ᱟᱯᱱᱟᱨ ᱧᱮᱞ ᱠᱟᱛᱮ ᱠᱤ ᱱᱚᱣᱟ ᱫᱚ ᱟᱢᱮᱢ ᱞᱟᱹᱲᱦᱟᱹᱭ ᱠᱟᱱᱟ᱾ हर एक आदमी यहाँ संजीव सरदार है और हर एक आदमी को खुद जीतना होगा इस बार। ᱟᱨ ᱢᱤᱫ ᱥᱟᱶᱛᱮ, ᱤᱧ ᱥᱟᱶᱛᱮ ᱡᱚᱛᱚ ᱦᱚᱲ ᱱᱟᱨᱟ ᱵᱚᱱ ᱞᱟᱜᱟᱣᱟ, ᱵᱤᱨ ᱥᱤᱵᱩ ᱡᱤᱱᱫᱟᱵᱟᱫ, ᱵᱤᱨ ᱥᱤᱵᱩ ᱡᱤᱱᱫᱟᱵᱟᱫ, ᱦᱮᱢᱚᱱᱛ ᱥᱚᱨᱮᱱ ᱡᱤᱱᱫᱟᱵᱟᱫ, ᱦᱮᱢᱚᱱᱛ ᱥᱚᱨᱮᱱ ᱡᱤᱱᱫᱟᱵᱟᱫ, ᱠᱚᱞᱯᱚᱱᱟ ᱥᱚᱨᱮᱱ ᱡᱤᱱᱫᱟᱵᱟᱫ, ᱥᱚᱧᱡᱤᱵ ᱥᱚᱨᱫᱟᱨ ᱡᱤᱱᱫᱟᱵᱟᱫ, ᱥᱚᱧᱡᱤᱵ ᱥᱚᱨᱫᱟᱨ ᱡᱤᱱᱫᱟᱵᱟᱫ᱾ आपका नेता कैसा हो, आपका नेता कैसा हो। ᱟᱹᱰᱤ ᱟᱹᱰᱤ ᱥᱟᱨᱦᱟᱣ, ᱦᱩᱞ ᱡᱚᱦᱟᱨ᱾ ᱯᱷᱟᱭᱱᱟᱞᱤ ᱚᱱᱟ ᱢᱩᱠᱮᱥ ᱟᱨᱰᱤᱮᱠᱥ ᱴᱩᱰᱩᱣᱟᱜ ᱵᱷᱟᱥᱚᱱ ᱵᱚᱱ ᱟᱸᱡᱚᱢ ᱠᱮᱫᱟ᱾ ᱟᱨ ᱱᱤᱛᱚᱜ ᱫᱚ ᱠᱟᱱᱟ ᱤᱞᱮᱠᱥᱚᱱ ᱨᱮᱱᱟᱜ ᱴᱟᱭᱤᱢ, ᱟᱨ ᱤᱞᱮᱠᱥᱚᱱ ᱨᱮ ᱟᱵᱚ ᱡᱷᱟᱲᱠᱷᱚᱸᱰ ᱨᱮᱱ ᱚᱠᱚᱭ ᱥᱚᱨᱠᱟᱨ ᱵᱚᱱ ᱵᱮᱱᱟᱣᱮᱭᱟ, ᱚᱱᱟ ᱟᱯᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱡᱷᱟᱲᱠᱷᱚᱸᱰ ᱢᱩᱠᱛᱤ ᱢᱳᱨᱪᱟ, ᱵᱤᱡᱮᱯᱤ, ᱟᱨ ᱟᱨᱦᱚᱸ ᱟᱭᱢᱟ ᱜᱟᱱ ᱯᱟᱨᱴᱤ ᱢᱮᱱᱟᱜ ᱠᱚᱣᱟ, ᱡᱮᱮᱞᱠᱮᱮᱢ, ᱯᱮᱭᱟ ᱯᱟᱨᱴᱤ ᱠᱷᱟᱥ ᱠᱟᱨ ᱫᱚ ᱢᱮᱱᱟᱜ ᱠᱚᱣᱟ, ᱱᱩᱠᱩ ᱨᱮ ᱚᱠᱚᱭᱴᱟᱜ ᱥᱚᱨᱠᱟᱨ ᱵᱚᱱ ᱵᱮᱱᱟᱣᱮᱭᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ ᱟᱯᱱᱟᱨᱟᱜ ᱚᱯᱤᱱᱤᱭᱚᱱ᱾